ᱛᱮᱦᱮᱧ ᱫᱚ ᱫᱚᱥᱨᱟ ᱦᱟᱹᱴᱤ ᱚᱸᱰᱮ ᱞᱤᱧ ᱪᱟᱞᱟᱜ ᱠᱟᱱᱟ, ᱱᱚᱱᱤ ᱠᱚᱲᱟ ᱛᱟᱹᱞᱤᱧ᱾ ᱟᱨ ᱡᱤᱞ ᱠᱚᱞᱤᱧ ᱦᱟᱛᱟᱣ ᱦᱚᱪᱚᱭᱮᱫ ᱠᱚᱣᱟ, ᱚᱱᱟ ᱦᱟᱸᱜ ᱤᱧ ᱧᱮᱞ ᱦᱚᱪᱚ ᱯᱮᱭᱟ᱾ ᱵᱞᱚᱜ ᱨᱮ ᱞᱟᱜᱟᱣ ᱜᱮ ᱛᱟᱦᱮᱱ ᱛᱟᱵᱚᱱ ᱯᱮ, ᱢᱚᱱᱮ ᱞᱟᱹᱜᱤᱫ ᱞᱤᱧ ᱛᱚᱵᱮ ᱛᱮᱦᱮᱧ ᱫᱚ᱾ ᱱᱚᱜᱼᱚ ᱱᱚᱝᱠᱟ ᱛᱮᱞᱤᱧ ᱪᱟᱞᱟᱜ ᱠᱟᱱ ᱛᱟᱵᱚᱱᱟ ᱜᱟᱛᱮ ᱠᱚ, ᱟᱞᱮᱭᱟᱜ ᱚᱱᱟ ᱠᱩᱞᱦᱤ ᱩᱰᱩᱝᱚᱜ ᱱᱚᱣᱟ ᱪᱤᱨᱤᱡ ᱛᱮᱞᱮ ᱪᱟᱞᱟᱜ ᱠᱟᱱᱟ ᱱᱚᱝᱠᱟᱛᱮ᱾ ᱦᱟᱱᱮ ᱞᱟᱦᱟ ᱥᱮᱫ ᱨᱮ ᱵᱟᱲᱮ ᱫᱟᱨᱮ, ᱚᱸᱰᱮᱞᱤᱧ ᱥᱮᱴᱮᱨᱚᱜ ᱠᱟᱱᱟ ᱱᱟᱦᱟᱜ᱾ ᱱᱚᱜᱼᱚᱭ ᱜᱟᱛᱮ ᱠᱚ, ᱮᱴᱤᱮᱢ ᱞᱤᱧ ᱛᱤᱭᱳᱜ ᱠᱮᱫᱟ, ᱱᱚᱜᱼᱚ ᱱᱚᱸᱰᱮ ᱯᱚᱭᱥᱟ ᱞᱤᱧ ᱪᱷᱟᱰᱟᱣᱟ᱾ ᱥᱤᱧ ᱜᱮᱭᱟ ᱥᱮ ᱡᱷᱤᱡ ᱜᱮᱭᱟ? ᱦᱚᱸ, ᱡᱷᱤᱡ ᱜᱮᱭᱟ ᱜᱟᱛᱮ ᱠᱚ᱾ ᱱᱚᱜᱼᱚᱭ ᱚᱸᱰᱮ ᱞᱤᱧ ᱪᱷᱟᱰᱟᱣᱟ ᱮᱴᱤᱮᱢ ᱠᱚ ᱯᱚᱭᱥᱟ᱾ ᱱᱚᱜᱼᱚᱭ ᱪᱷᱟᱰᱟᱣ ᱞᱮ ᱛᱟᱵᱚᱱ ᱜᱮᱞᱤᱧ ᱱᱚᱸᱰᱮ᱾ ᱞᱟᱭᱤᱱ ᱠᱟᱱᱟ ᱠᱚ ᱱᱚᱸᱰᱮ, ᱟᱹᱞᱤᱧ ᱛᱟᱭᱚᱢ ᱨᱮᱞᱤᱧ ᱯᱟᱲᱟᱜ ᱠᱟᱱᱟ᱾ ᱱᱩᱭ ᱢᱤᱫᱴᱮᱡ ᱩᱥᱛᱟᱫ ᱞᱟᱭᱤᱱ ᱠᱟᱱ ᱛᱟᱞᱮᱭᱟ, ᱤᱱᱟᱹ ᱠᱟᱛᱮ ᱱᱟᱦᱟᱜ ᱚᱱᱟ ᱮᱴᱤᱮᱢ ᱨᱮ ᱱᱚᱸᱰᱮ ᱱᱤᱛᱚᱜ ᱫᱚᱞᱤᱧ ᱢᱚᱰᱷᱟ ᱞᱮᱱ ᱛᱟᱵᱚᱱ ᱜᱮ, ᱫᱟᱥᱚᱨᱟᱭ ᱦᱟᱹᱴᱤ ᱞᱤᱧ ᱧᱮᱞ ᱦᱚᱪᱚ ᱯᱮᱭᱟ᱾ ᱟᱫᱚ ᱜᱟᱛᱮ ᱠᱚ, ᱱᱚᱜᱼᱚᱭ ᱯᱩᱞᱤᱥ ᱞᱟᱭᱤᱱ ᱠᱷᱚᱱ ᱞᱤᱧ ᱮᱦᱚᱵ ᱮᱱ ᱛᱟᱵᱚᱱᱟ, ᱱᱚᱜᱼᱚᱭ ᱛᱚ ᱫᱟᱥᱚᱨᱟᱭ ᱦᱟᱹᱴᱤ ᱞᱤᱧ ᱢᱚᱰᱷᱟᱜ ᱠᱟᱱᱟ᱾ ᱪᱟᱞᱟᱣ ᱞᱮᱱ ᱜᱮᱞᱤᱧ, ᱛᱚ ᱚᱸᱰᱮ ᱞᱤᱧ ᱧᱮᱞ ᱦᱚᱪᱚ ᱯᱮᱭᱟ᱾ ᱜᱟᱛᱮ ᱠᱚ, ᱱᱚᱣᱟ ᱫᱚ ᱨᱟᱢᱯᱩᱨ ᱪᱚᱠ ᱞᱤᱧ ᱛᱤᱭᱳᱜ ᱠᱮᱫᱟ᱾ ᱱᱚᱜᱼᱚᱭ ᱫᱟᱣᱟ ᱫᱚᱠᱟᱱ ᱠᱚ ᱪᱮᱫ ᱠᱚ ᱱᱚᱣᱟ ᱠᱚᱨᱮ ᱟᱨᱟᱢ ᱦᱩᱭᱩᱜ ᱠᱟᱱᱟ᱾ ᱱᱚᱜᱼᱚᱭ ᱪᱤᱨᱤᱡ ᱪᱤᱨᱤᱡ ᱛᱮ ᱦᱟᱱᱮ ᱦᱟᱹᱴᱤᱭᱟᱹ ᱫᱚ ᱟᱹᱣᱨᱤ ᱠᱚ ᱡᱟᱨᱣᱟᱜᱼᱟ, ᱢᱤᱫ ᱵᱟᱨ ᱠᱚ ᱦᱮᱡ ᱠᱟᱱᱟ᱾ ᱮᱠᱮᱱ ᱦᱟᱹᱴᱤᱭᱟᱹ ᱧᱮᱞ ᱯᱮ ᱜᱟᱛᱮ ᱠᱚ, ᱪᱮᱫ ᱦᱚᱸ ᱟᱹᱣᱨᱤ ᱠᱚ ᱥᱮᱴᱮᱨᱚᱜᱼᱟ᱾ ᱞᱟᱦᱟ ᱞᱤᱧ ᱦᱮᱡ ᱠᱟᱱᱟ ᱡᱤᱞ ᱠᱤᱨᱤᱧ ᱤᱭᱟᱹᱛᱮ ᱵᱚᱞᱮ᱾ ᱚᱠᱟ ᱥᱮᱫ ᱡᱤᱞ ᱠᱚ ᱦᱟᱹᱴᱤᱭᱟᱹ ᱠᱟᱫᱟ, ᱚᱱᱛᱮ ᱞᱤᱧ ᱤᱫᱤᱭᱮᱫ ᱵᱚᱱᱟ᱾ ᱞᱟᱦᱟ ᱥᱮᱫ ᱨᱮ ᱡᱤᱞ ᱦᱟᱹᱴᱤᱭᱟᱹ ᱞᱤᱧ ᱛᱤᱭᱳᱜ ᱠᱟᱫᱟ ᱱᱟᱦᱟᱜ᱾ ᱱᱩᱠᱩ ᱯᱮᱲᱟ ᱦᱚᱲ ᱠᱚ ᱟᱹᱰᱤ ᱞᱟᱦᱟ ᱨᱮᱠᱚ ᱦᱮᱡ ᱠᱟᱱᱟ᱾ ᱪᱮᱫ ᱫᱟ, ᱯᱟᱲᱟᱜ ᱟᱹᱞᱤᱧ ᱥᱮ ᱵᱟᱝ? ᱟᱯᱮ ᱜᱮᱯᱮ ᱞᱟᱦᱟᱭᱮᱱ᱾ ᱵᱟᱭ ᱟᱸᱡᱚᱢ ᱞᱮᱫ᱾ ᱱᱚᱜᱼᱚ ᱱᱚᱰᱮ ᱥᱩᱠᱨᱤ ᱡᱤᱞ᱾ ᱱᱚᱣᱟᱴᱟᱜ ᱫᱚ ᱪᱮᱫ ᱞᱮᱠᱟ? ᱪᱮᱫ ᱞᱮᱠᱟ ᱯᱮᱲᱟ ᱦᱚᱲ ᱥᱩᱠᱨᱤ ᱡᱤᱞ? 300? ᱟᱪᱪᱷᱟ, 300 ᱴᱟᱠᱟ᱾ ᱟᱨ ᱦᱟᱹᱠᱩᱴᱟᱜ ᱪᱮᱫ ᱞᱮᱠᱟ ᱠᱚ ᱢᱮᱱᱫᱟ? ᱪᱮᱫ ᱞᱮᱠᱟ ᱯᱮᱲᱟ ᱦᱚᱲ? 350᱾ ᱟᱪᱪᱷᱟ, ᱱᱩᱠᱩ ᱫᱚ 350᱾ 3.5 ᱜᱮ? ᱱᱩᱠᱤᱱᱟᱜ ᱠᱤᱱ ᱫᱚ ᱟᱹᱣᱨᱤ ᱠᱤᱱ ᱨᱚᱲᱟ, ᱦᱟᱱᱟᱴᱟᱜ ᱞᱟᱝ ᱧᱮᱞ ᱠᱚ ᱞᱮᱜᱮ᱾ ᱟᱪᱪᱷᱟ, ᱱᱚᱣᱟᱴᱟᱜ ᱪᱮᱫ ᱞᱮᱠᱟ, ᱱᱩᱠᱩᱴᱟᱜ ᱪᱮᱫ ᱞᱮᱠᱟ ᱚᱱᱟ? ᱦᱮᱸ, 3.5᱾ ᱱᱩᱠᱩ ᱦᱚᱸ 3.5, ᱢᱤᱫᱴᱮᱡ ᱜᱮ ᱦᱟᱸᱰᱮ 3 ᱠᱚ ᱢᱮᱱᱫᱟ᱾ ᱚᱱᱠᱟ ᱜᱮᱛᱮ, ᱚᱱᱠᱟ ᱜᱮᱛᱮ᱾ ᱚᱠᱟᱨᱮ ᱚᱸᱰᱮ ᱮᱸᱜᱟ ᱡᱤᱞ ᱠᱟᱱᱟ? ᱦᱟᱱᱛᱮ ᱨᱮ ᱢᱤᱫᱴᱮᱡ ᱪᱤᱞᱤ ᱡᱤᱞ ᱪᱚ 3 ᱵᱚᱞᱮ ᱢᱮᱱᱫᱟ᱾ ᱦᱟᱱᱟ ᱢᱩᱪᱟᱹᱫ ᱨᱮ᱾ ᱟᱢᱟᱜ ᱞᱮᱴᱚ ᱚᱠᱚᱨ ᱛᱮᱱᱟᱜ? ᱟᱹᱞᱤᱧ ᱡᱚᱢ ᱞᱟᱹᱜᱤᱫ ᱟᱹᱰᱤ ᱡᱷᱟᱞ ᱡᱷᱟᱞ ᱦᱳ᱾ ᱩᱱᱟᱹᱜ ᱡᱷᱟᱞ ᱫᱚ ᱪᱮᱫ ᱞᱮᱠᱟ ᱢᱟᱹᱨᱤᱪ ᱧᱮᱞᱚᱜ ᱠᱟᱱᱟ᱾ ᱵᱤᱫᱮᱥᱤ ᱡᱚᱢ ᱦᱮᱡ ᱮᱱ ᱱᱮᱛᱟᱨ ᱮᱱᱛᱮ᱾ ᱦᱮᱸ, ᱱᱤᱭᱟᱹ ᱠᱚ ᱠᱩᱥᱤᱭᱟᱜ ᱠᱟᱱᱟ, ᱱᱚᱣᱟ ᱡᱩᱜᱽ ᱦᱮᱡ ᱮᱱᱟ ᱱᱮᱛᱟᱨ ᱡᱚᱡᱚᱢᱟᱜ᱾ ᱚᱱᱟ ᱟᱯᱷᱨᱤᱠᱟ ᱫᱤᱥᱚᱢ ᱡᱚᱢ ᱱᱚᱣᱟ ᱫᱚ ᱦᱩᱭᱱᱟ᱾ ᱪᱟᱭᱱᱟ, ᱦᱮᱸ᱾ ᱛᱤᱥᱮᱢ ᱡᱚᱢ ᱞᱮ? 300 ᱴᱟᱠᱟ ᱫᱚ ᱴᱷᱤᱠ ᱜᱮᱭᱟ, ᱱᱟᱣᱟ ᱱᱟᱣᱟ ᱵᱟᱲᱮ ᱥᱟᱠᱟᱢ ᱱᱚᱜᱼᱚᱭ᱾ ᱩᱰᱩᱠ ᱠᱟᱜᱼᱟ ᱵᱚᱱ ᱱᱚᱜᱼᱚᱭ᱾ ᱦᱮᱸ, ᱦᱮᱸ, ᱧᱮᱞ ᱵᱟᱲᱟᱭᱟᱠᱚ ᱚᱱᱠᱟ᱾ ᱦᱚᱲ ᱠᱚ ᱧᱮᱞᱟ ᱵᱚᱞᱮ, ᱦᱮᱸ᱾ ᱦᱳᱭ, ᱦᱳᱭ᱾ ᱢᱟ ᱛᱚ ᱵᱟᱪᱷᱟᱣ ᱛᱟᱵᱚᱱ ᱯᱮ ᱚᱱᱟᱜᱮ᱾ ᱵᱷᱟᱜᱮ ᱢᱮᱱᱫᱟ᱾ ᱢᱟ ᱵᱟᱪᱷᱟᱣ ᱛᱟᱞᱟᱝ ᱢᱮ᱾ ᱚᱱᱟᱴᱟᱜ ᱡᱤᱞ ᱜᱮ ᱴᱷᱤᱠᱟ, ᱦᱮᱸ᱾ ᱦᱮᱸ, ᱢᱟᱥᱮ ᱚᱛᱚ ᱩᱰᱩᱝ ᱢᱮ, ᱩᱰᱩᱝ ᱞᱮᱢ, ᱩᱰᱩᱝ ᱞᱮᱢ, ᱩᱰᱩᱝ ᱞᱮᱢ᱾ ᱦᱳᱭ, ᱚᱱᱟᱴᱟᱜ ᱜᱮ ᱠᱩᱥᱤ ᱫᱚ ᱦᱩᱭᱩᱜ ᱠᱟᱱᱟ᱾ ᱟᱹᱰᱤ ᱛᱮᱫ ᱵᱷᱤᱛᱨᱤ ᱨᱮ ᱮᱠᱟᱞᱛᱮ᱾ ᱦᱳᱭ, ᱚᱱᱠᱟ ᱢᱚᱡᱽ ᱛᱮ ᱠᱩᱴᱩᱢ ᱵᱮᱴᱟ᱾ ᱤᱱᱟᱹᱜᱮ ᱞᱮᱴᱚᱭ ᱞᱟᱦᱟᱱᱛᱮ᱾ ᱪᱮᱫ ᱞᱮᱠᱟ ᱠᱤᱞᱳ? ᱴᱷᱤᱠ ᱜᱮᱭᱟ ᱱᱟ? ᱢᱟᱥᱮ ᱧᱮᱞ ᱛᱟᱞᱟᱝ ᱢᱮ ᱚᱱᱟ᱾ ᱴᱷᱤᱠ ᱜᱮᱭᱟ ᱛᱚ? ᱴᱷᱤᱠ ᱫᱚ ᱴᱷᱤᱠ ᱠᱟᱱᱟ, ᱟᱹᱰᱤ ᱢᱚᱴᱟ ᱛᱚᱞᱢᱟ ᱫᱚ ᱵᱟᱹᱱᱩᱜᱼᱟ᱾ ᱴᱷᱤᱠ ᱛᱮ ᱴᱷᱟᱹᱵᱩᱣᱟᱜ ᱢᱤᱫᱴᱟᱝ, ᱟᱨᱮ ᱱᱚᱣᱟ ᱢᱟ᱾ ᱚᱱᱟ ᱜᱮᱛᱚ᱾ ᱢᱟ ᱚᱱᱟ ᱞᱟᱝ ᱞᱟᱸᱜᱟᱭᱮᱱᱟ, ᱚᱱᱮ ᱚᱱᱠᱟ ᱚᱱᱟ ᱢᱟ ᱦᱩᱭᱩᱜ ᱠᱟᱱ ᱛᱟᱵᱚᱱᱟ, ᱥᱮ ᱚᱱᱮ ᱪᱚ ᱦᱩᱭᱮᱱᱟ, ᱟᱹᱰᱤ ᱞᱮᱠᱷᱟ ᱠᱟᱛᱮ ᱵᱮᱱ ᱟᱹᱜᱩ ᱠᱟᱫᱟ᱾ ᱵᱟᱝ ᱫᱚ ᱚᱲᱟᱜ ᱠᱷᱚᱱ ᱵᱟᱲᱟᱭ ᱱᱤᱱ ᱛᱮᱨᱮᱜᱮ ᱱᱟᱦᱟᱜ᱾ ᱴᱷᱤᱠ ᱱᱟ? ᱟᱪᱪᱷᱟ᱾ ᱪᱮᱫ ᱞᱮᱠᱟ ᱨᱚᱝᱜᱚ ᱨᱚᱝᱜᱚ? ᱚᱱᱠᱟ ᱜᱮ ᱥᱤᱵᱤᱞᱟ, ᱚᱱᱟ ᱥᱚᱸᱫᱷᱟᱲ ᱢᱟᱪᱷᱟ᱾ ᱥᱚᱸᱫᱷᱟᱲ ᱢᱟᱪᱷᱟ᱾ ᱦᱮᱸ᱾ ᱴᱷᱤᱠ ᱜᱮᱭᱟ᱾ ᱯᱮᱭᱟᱭ ᱛᱚ ᱚᱱᱮ᱾ ᱦᱮᱸ, ᱦᱩᱭᱮᱱ ᱛᱟᱹᱞᱤᱧ ᱦᱚᱸ᱾ ᱛᱤᱱ ᱨᱮ ᱫᱟᱜ ᱦᱩᱭᱱᱟ, ᱚᱱᱟ ᱯᱷᱟᱹᱛᱤᱭᱟᱹᱜ ᱠᱚᱢ ᱳᱡᱚᱱ ᱴᱷᱤᱠ ᱠᱟᱫᱟ ᱡᱚᱛᱚ᱾ ᱠᱩᱲᱪᱟᱹ 30 ᱴᱟᱠᱟ ᱠᱤᱞᱳ, ᱟᱫᱷᱟ ᱠᱤᱞᱳ ᱞᱟᱝ ᱦᱟᱛᱟᱣᱟ᱾ ᱟᱫᱷᱟ ᱠᱤᱞᱳ ᱵᱟᱪᱷᱟᱣ ᱛᱟᱞᱟᱝ ᱢᱮ, ᱦᱮᱸ᱾ ᱟᱫᱷᱟ ᱠᱤᱞᱳ ᱜᱮᱞᱟᱝ ᱦᱟᱛᱟᱣᱟ᱾ ᱟᱫᱷᱟ ᱠᱤᱞᱳ ᱴᱟᱢᱟᱴᱟᱨ᱾ ᱠᱮᱨᱤᱢ ᱵᱷᱟᱛ᱾ ᱢᱟᱹᱨᱤᱪ ᱞᱤᱧ ᱦᱟᱛᱟᱣ ᱠᱮᱫᱟ ᱟᱨ ᱚᱱᱟ ᱠᱩᱲᱪᱟᱹ ᱟᱫᱷᱟ ᱠᱤᱞᱳ᱾ ᱱᱤᱭᱟᱹ ᱛᱮᱜᱮ ᱴᱷᱤᱠᱚᱜᱼᱟ᱾ ᱴᱷᱤᱠ ᱜᱮ ᱟᱹᱣᱨᱤ ᱟᱵᱚᱣᱟᱜ ᱥᱤᱛᱩᱝ ᱤᱭᱟᱹᱛᱮ ᱪᱤᱞᱤ ᱦᱟᱹᱴᱤᱭᱟᱹ ᱩᱱᱟᱹᱜ ᱥᱩᱨ ᱨᱮᱫᱚ᱾ ᱱᱚᱜᱼᱚᱭ ᱱᱚᱛᱮ ᱪᱮᱫ ᱦᱚᱸ ᱵᱟᱠᱚ ᱦᱟᱹᱴᱤᱭᱟᱹᱣ ᱠᱟᱫᱟ᱾ ᱱᱚᱜᱼᱚᱭ ᱢᱤᱫ ᱵᱟᱨ ᱠᱚ ᱯᱟᱥᱱᱟᱣ ᱵᱟᱲᱟ ᱤᱫᱤ ᱛᱮᱜᱮ ᱱᱚᱣᱟ ᱠᱚᱨᱮ ᱜᱚᱴᱟ᱾ ᱟᱨ ᱱᱚᱜᱼᱚ ᱱᱚᱣᱟ ᱠᱚᱨᱮ ᱠᱷᱟᱹᱞᱤ ᱡᱷᱟᱞ ᱵᱟᱲᱟ ᱪᱮᱫ ᱠᱚ ᱟᱹᱠᱷᱨᱤᱧ ᱵᱟᱲᱟᱭᱮᱫᱟ ᱟᱨ ᱟᱹᱣᱨᱤ ᱦᱟᱛᱟᱲᱚᱜᱼᱟ᱾ ᱱᱚᱛᱮ ᱫᱚ ᱥᱤᱢ ᱡᱤᱞ ᱫᱚ ᱵᱟᱞᱟᱝ ᱦᱟᱛᱟᱣᱟ, ᱟᱞᱟᱝ ᱥᱩᱠᱨᱤ ᱡᱤᱞ ᱞᱟᱝ ᱦᱟᱛᱟᱣ ᱠᱮᱫᱟ᱾ ᱱᱤᱭᱟᱹ ᱢᱚᱴᱚᱨ ᱟᱨ ᱱᱤᱭᱟᱹ ᱵᱷᱩᱴ, ᱱᱤᱭᱟᱹ ᱜᱷᱟᱱᱴᱟ ᱪᱚᱴᱯᱚᱴ ᱥᱚᱸᱜᱮ ᱪᱟᱠᱷᱱᱟᱭᱟᱞᱤᱧ, ᱱᱚᱣᱟ ᱪᱟᱠᱷᱱᱟ ᱥᱚᱸᱜᱮ ᱞᱤᱧ ᱡᱚᱢᱟ᱾ ᱛᱚᱵᱮ ᱛᱟᱞᱟᱝ ᱪᱟᱞᱟᱜ ᱠᱷᱟᱹᱞᱤ, ᱦᱳᱭ᱾ ᱵᱷᱟᱜᱟᱣ ᱞᱮᱱᱟ ᱛᱚ, ᱢᱚᱰᱷᱟ ᱞᱮᱱ ᱛᱚ? ᱢᱚᱰᱷᱟ, ᱛᱚᱵᱮ ᱢᱚᱰᱷᱟ ᱞᱮᱱ ᱜᱮ᱾ ᱱᱚᱣᱟ ᱠᱚᱫᱚ ᱡᱤᱞ ᱠᱚ ᱠᱟᱥᱱᱟ ᱠᱟᱱᱟ᱾ ᱫᱷᱟᱹᱱᱤᱭᱟᱹ ᱟᱲᱟᱜ ᱫᱚ ᱵᱟᱹᱱᱩᱜᱼᱟ ᱚᱠᱟ ᱠᱚᱨᱮ ᱦᱚᱸ, ᱫᱷᱟᱹᱱᱤᱭᱟᱹ ᱟᱲᱟᱜ ᱫᱚ᱾ ᱫᱷᱟᱹᱱᱤᱭᱟᱹ ᱯᱟᱛᱟ, ᱫᱷᱟᱹᱱᱤᱭᱟᱹ ᱯᱟᱛᱟ ᱫᱚ ᱵᱟᱹᱱᱩᱜ ᱛᱟᱠᱚᱣᱟ ᱫᱚᱠᱟᱱ ᱱᱚᱣᱟ ᱠᱚᱨᱮ ᱫᱚ᱾ ᱱᱚᱛᱮ ᱫᱚ ᱠᱤᱪᱨᱤᱡ ᱠᱷᱟᱹᱰᱩᱣᱟᱹᱜ, ᱱᱚᱛᱮ ᱫᱚ ᱥᱩᱱᱩᱢ ᱠᱚ ᱱᱚᱣᱟ ᱠᱚᱨᱮ ᱫᱚ᱾ ᱢᱤᱫ ᱵᱟᱨ ᱠᱤᱪᱨᱤᱡ ᱠᱷᱟᱹᱰᱩᱣᱟᱹᱜ ᱠᱚ ᱱᱚᱛᱮ ᱫᱚ, ᱥᱚ ᱥᱩᱱᱩᱢ ᱯᱟᱣᱰᱟᱨ ᱠᱚ᱾ ᱦᱮᱸᱥᱟᱜ ᱟᱲᱟᱜ, ᱱᱚᱣᱟ ᱫᱚ, ᱟᱪᱪᱷᱟ, ᱮᱥᱮᱞᱟᱜ, ᱱᱚᱣᱟ ᱫᱚ ᱦᱮᱸᱫᱮᱭᱟᱜ᱾ ᱪᱮᱫ ᱞᱮᱠᱟ, ᱥᱤᱵᱤᱞ ᱜᱮ? ᱥᱤᱵᱤᱞ ᱜᱮᱭᱟ, ᱦᱮᱸ? ᱫᱮᱱ ᱡᱩᱴᱤᱡ ᱟᱹᱛᱤᱧᱟ ᱵᱟᱨᱭᱟ ᱛᱮ, ᱵᱟᱨᱭᱟᱧ ᱦᱟᱛᱟᱣ ᱛᱟᱢᱟ, ᱵᱟᱨᱭᱟ ᱦᱮᱸᱥᱟᱜ ᱟᱲᱟᱜ᱾ ᱱᱩᱭ ᱠᱟᱹᱢᱤᱱᱟ ᱥᱟᱞᱟᱜ ᱤᱧ ᱢᱮᱛᱟ ᱫᱮᱭᱟ, ᱦᱟᱹᱴᱭᱟᱹ ᱞᱟᱝ ᱪᱟᱞᱟᱜᱼᱟ᱾ ᱟᱨ ᱟᱢ ᱦᱮᱸᱥᱟᱜ ᱟᱲᱟᱜ ᱤᱧ ᱦᱟᱛᱟᱣ ᱞᱟᱹᱜᱤᱫ᱾ ᱟᱹᱰᱤ ᱥᱤᱵᱤᱞ ᱦᱮᱸᱥᱟᱜ ᱟᱲᱟᱜ᱾ ᱢᱟ ᱥᱤᱯᱤ ᱠᱟᱜ ᱢᱮ ᱟᱨ ᱫᱟᱜ ᱢᱟᱹᱰᱤ ᱥᱚᱸᱜᱮ ᱡᱚᱢ ᱢᱮ᱾ ᱯᱮᱸᱭᱟᱡᱽ ᱠᱚ ᱞᱟᱜᱟᱣ ᱧᱚᱜ ᱟᱜ ᱢᱮ᱾ ᱵᱟᱢ ᱫᱟᱲᱮᱭᱟᱜᱼᱟ᱾ ᱡᱩᱴᱤᱡ ᱟᱹᱫᱤᱧ ᱜᱮᱭᱟᱢ? ᱦᱮᱸ ᱫᱚ᱾ ᱵᱟᱹᱧ ᱧᱮᱞ ᱞᱮᱫ ᱢᱮᱭᱟ᱾ ᱡᱩᱴᱤᱡ ᱟᱠᱟᱫ ᱢᱤᱭᱟᱹᱧ᱾ ᱦᱮᱸ, ᱟᱪᱪᱷᱟ, ᱵᱟᱨᱭᱟ ᱜᱟᱱᱤᱧ ᱧᱮᱞ ᱢᱮᱭᱟ᱾ ᱟᱪᱪᱷᱟ, ᱪᱮᱫ ᱞᱮᱠᱟᱢ ᱡᱩᱴᱤᱡ ᱟᱹᱧᱟ? ᱚᱱᱮ ᱚᱱᱠᱟ ᱠᱚ ᱡᱚᱲᱟᱣ ᱵᱟᱲᱟᱭᱮᱱᱟ ᱦᱟᱹᱴᱤᱭᱟᱹ᱾ ᱫᱟᱹᱲ ᱞᱟᱹᱜᱤᱫ ᱞᱤᱧ ᱱᱤᱛᱚᱜ ᱫᱚ ᱥᱟᱵᱟ ᱥᱟᱹᱛ ᱠᱮᱫᱟᱞᱤᱧ ᱟᱹᱞᱤᱧ ᱫᱚ, ᱱᱚᱛᱮ ᱞᱤᱧ ᱢᱚᱦᱰᱟᱜ ᱠᱟᱱᱟ ᱱᱤᱛᱚᱜ ᱛᱚᱵᱮ᱾ ᱱᱚᱝᱠᱟ ᱫᱟᱹᱲ ᱠᱮᱫᱟᱞᱤᱧ᱾ ᱵᱟᱭ ᱵᱟᱭ, ᱫᱚᱥᱚᱨᱮ ᱦᱟᱹᱴᱤᱭᱟᱹ᱾ ᱚᱱᱟ ᱪᱤᱨᱤᱞ ᱥᱮᱫ ᱛᱮ᱾ ᱟᱞᱮ ᱠᱩᱞᱦᱤ ᱥᱮᱫ ᱞᱤᱧ ᱵᱚᱞᱚᱭᱮᱱᱟ᱾ ᱱᱚᱜᱼᱚ ᱱᱚᱝᱠᱟᱛᱮ ᱜᱟᱹᱞᱤ ᱜᱟᱹᱞᱤ ᱵᱟᱹᱲᱤᱡ ᱜᱮᱭᱟ ᱜᱟᱛᱮ ᱠᱚ, ᱱᱚᱛᱮ ᱫᱚ ᱟᱞᱮ ᱠᱩᱞᱦᱤ ᱫᱚ ᱩᱱᱟᱹᱜ ᱫᱚ ᱵᱟᱝ ᱢᱚᱡᱟ, ᱚᱱᱠᱟ ᱛᱮᱞᱮ ᱦᱮᱡ ᱪᱟᱞᱟᱜ ᱠᱟᱱᱟ᱾ ᱢᱟᱱᱮ ᱛᱤᱱᱟᱹᱜ ᱠᱟᱡᱟᱠ ᱫᱚᱱᱚᱜ ᱠᱟᱱ ᱛᱟᱹᱞᱤᱧᱟ ᱜᱟᱹᱰᱤ ᱠᱚᱯᱮ ᱧᱮᱞ ᱮᱫᱟ᱾ ᱚᱲᱟᱜ ᱤᱧ ᱦᱮᱡ ᱮᱱ ᱛᱟᱵᱚᱱᱟ, ᱟᱫᱚ ᱱᱚᱜᱼᱚ ᱱᱟ ᱠᱚᱨᱮᱧ ᱫᱚᱦᱚ ᱵᱟᱲᱟ ᱠᱮᱫᱟ ᱪᱮᱫ ᱠᱚ ᱥᱚᱣᱫᱟᱧ ᱠᱤᱨᱤᱧ ᱟᱹᱜᱩ ᱞᱮᱫ᱾ ᱱᱚᱜᱼᱚᱭ ᱱᱚᱣᱟ ᱫᱚ ᱯᱮᱸᱭᱟᱡᱽ ᱦᱩᱭᱮᱱ ᱛᱟᱵᱚᱱᱟ, ᱟᱨ ᱱᱚᱣᱟᱴᱟᱜ ᱫᱚ ᱱᱚᱜᱼᱚᱭ ᱠᱩᱲᱪᱟᱹ, ᱱᱚᱣᱟᱴᱟᱜ ᱫᱚ ᱢᱟᱹᱨᱤᱪ, ᱟᱨ ᱱᱤᱭᱟᱹ ᱫᱚ ᱱᱚᱜᱼᱚᱭ ᱦᱟᱴᱟᱜ ᱨᱤᱧ ᱫᱚᱦᱚ ᱠᱟᱜ ᱛᱟᱵᱚᱱᱟ ᱦᱮᱸᱥᱟᱜ ᱟᱲᱟᱜ᱾ ᱱᱚᱣᱟ ᱦᱮᱸᱥᱟᱜ ᱟᱲᱟᱜ ᱫᱚ ᱟᱞᱮ ᱫᱚ ᱥᱤᱯᱤ ᱠᱟᱛᱮ ᱦᱚᱸᱞᱮ ᱡᱚᱢ ᱜᱮᱭᱟ, ᱟᱨ ᱫᱟᱹᱞ ᱠᱚᱨᱮ ᱦᱚᱸᱞᱮ ᱞᱟᱜᱟᱣ ᱜᱮᱭᱟ᱾ ᱟᱯᱮ ᱪᱮᱫ ᱞᱮᱠᱟ ᱯᱮ ᱡᱚᱢ ᱛᱟᱵᱚᱱᱟ ᱱᱚᱣᱟ ᱠᱚ ᱠᱚᱢᱮᱱᱴ ᱨᱮᱯᱮ ᱞᱟᱹᱭ ᱛᱟᱵᱚᱱᱟ ᱦᱮᱸᱥᱟᱜ ᱟᱲᱟᱜ᱾ ᱱᱤᱭᱟᱹ ᱠᱚ ᱫᱤᱱ ᱫᱚ ᱟᱲᱟᱜ ᱡᱚᱢ ᱟᱹᱰᱤ ᱢᱚᱡᱽ ᱟᱹᱭᱠᱟᱹᱜᱼᱟ᱾ ᱟᱫᱚ ᱛᱮᱦᱮᱧ ᱫᱚ ᱱᱮᱜᱼᱮ ᱱᱮᱠᱟᱧ ᱥᱚᱣᱫᱟ ᱵᱟᱲᱟᱭ ᱛᱟᱵᱚᱱᱟ, ᱟᱨ ᱡᱤᱞᱤᱧ ᱟᱹᱜᱩ ᱞᱮᱫ, ᱚᱱᱟ ᱫᱚᱧ ᱜᱮᱫ ᱠᱮᱫ ᱛᱟᱵᱚᱱᱟ, ᱵᱟᱹᱧ ᱧᱮᱞ ᱦᱚᱪᱚ ᱞᱮᱫ ᱯᱮᱭᱟ᱾ ᱟᱫᱚ ᱛᱮᱦᱮᱧ ᱫᱚ ᱱᱮᱜᱼᱮ ᱱᱮᱠᱟ ᱛᱚᱵᱮ, ᱟᱨ ᱦᱚᱸ ᱫᱟᱨᱟᱭ ᱵᱷᱤᱰᱤᱭᱳ ᱨᱮᱵᱚᱱ ᱧᱟᱯᱟᱢᱟ᱾ ᱟᱨ ᱱᱚᱣᱟ ᱵᱷᱤᱰᱤᱭᱳ ᱠᱚ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ? ᱡᱩᱫᱤ ᱢᱚᱡᱽ ᱯᱮ ᱟᱹᱭᱠᱟᱹᱣ ᱠᱮᱫ ᱠᱷᱟᱡ, ᱢᱚᱡᱽ ᱢᱚᱡᱽ ᱠᱚᱢᱮᱱᱴ ᱛᱟᱵᱚᱱ ᱯᱮ᱾ ᱢᱟ ᱛᱚᱵᱮ ᱡᱚᱛᱚ ᱠᱚ ᱮᱱᱠᱷᱟᱱ ᱡᱚᱦᱟᱨ᱾